ᱥᱤᱫᱷᱟᱹ, ᱛᱤ ᱡᱷᱚᱛᱚ ᱞᱟᱦᱟ ᱥᱤᱫᱷᱟᱹ ᱛᱟᱦᱮᱱᱟ᱾ ᱚᱸᱰᱮ ᱠᱮᱢᱨᱟ ᱨᱮ ᱧᱮᱞ ᱢᱮ, ᱪᱤᱠᱟᱹ ᱧᱮᱞ ᱢᱮ᱾ ᱤᱧᱟᱹᱜ ᱛᱤ ᱧᱮᱞ ᱢᱮ, ᱟᱢᱟᱜ ᱛᱤ ᱧᱮᱞ ᱢᱮ᱾ ᱜᱩᱨᱜᱩ ᱫᱷᱤᱨᱤ ᱞᱮᱠᱟ ᱧᱮᱞᱚᱜ ᱠᱟᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵᱽ ᱪᱮᱱᱮᱞ ᱛᱮ᱾ ᱟᱨ ᱢᱤᱫ ᱫᱤᱱ ᱨᱮ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟᱞᱮ᱾ ᱟᱨ ᱱᱤᱛᱚᱜ ᱫᱚ ᱠᱳᱞᱠᱟᱛᱟ ᱨᱮᱜᱮ ᱢᱮᱱᱟᱜ ᱞᱤᱧᱟ, ᱢᱮᱱᱟᱜ ᱞᱮᱭᱟ, ᱢᱮᱱᱟᱜ ᱞᱤᱧᱟ ᱫᱚ ᱵᱟᱝᱟ, ᱥᱟᱶᱛᱮ ᱱᱩᱭ ᱦᱚᱸ ᱢᱮᱱᱟᱭᱟ᱾ ᱵᱟᱹᱵᱩ ᱫᱚ ᱵᱟᱹᱜᱤ ᱦᱚᱴᱚ ᱠᱮᱫ ᱞᱮᱭᱟ, ᱩᱱᱤ ᱫᱚ ᱯᱷᱩᱴᱵᱚᱞ ᱢᱮᱪ ᱢᱮᱱᱟᱜ ᱛᱟᱭᱟ, ᱱᱩᱭ ᱜᱮ ᱦᱚᱨᱦᱚ ᱠᱟᱫᱤᱧᱟᱭ᱾ ᱟᱨ ᱛᱮᱦᱮᱧ ᱦᱚᱸ ᱱᱩᱭ ᱦᱚᱸ ᱪᱟᱞᱟᱜ ᱟᱭ ᱱᱟᱦᱟᱜ᱾ ᱟᱨ ᱱᱤᱛᱚᱜ ᱫᱚ ᱧᱮᱞ ᱟᱠᱟᱫ ᱯᱮ ᱥᱮ ᱵᱟᱝᱟ ᱟᱱᱰᱟᱢᱟᱱ ᱴᱨᱤᱯ ᱨᱮᱱᱟᱜ ᱵᱷᱤᱰᱤᱭᱳ? ᱯᱩᱨᱟᱹ ᱚᱱᱟ ᱴᱨᱤᱯ, ᱚᱱᱟ ᱢᱤᱞ ᱵᱮᱱᱟᱣ ᱦᱚᱪᱚ ᱟᱠᱟᱫ ᱟᱭ᱾ ᱥᱟᱶᱛᱮ ᱠᱟᱹᱴᱤᱡ ᱪᱩᱞᱩᱝ ᱟᱨᱦᱚᱸ ᱟᱹᱰᱤ ᱜᱟᱱ ᱠᱤᱪᱷᱩ ᱛᱟᱦᱮᱸ ᱞᱮᱱᱟ, ᱠᱤᱱᱛᱩ ᱟᱹᱰᱤ ᱪᱮᱦᱨᱟ ᱱᱚᱝᱠᱟ ᱪᱟᱢᱚᱪ ᱛᱮ, ᱱᱚᱰᱮ ᱫᱚ ᱫᱮᱥᱤ ᱪᱟᱢᱚᱪ ᱛᱮ ᱠᱚᱨᱟᱣᱮᱫ ᱛᱟᱦᱮᱱ ᱞᱟᱝ ᱥᱮ ᱵᱨᱮᱰ᱾ ᱟᱪᱪᱷᱟ᱾ ᱚᱸᱰᱮ ᱟᱹᱰᱤ ᱪᱮᱦᱨᱟ ᱢᱤᱫᱴᱟᱝ ᱦᱳᱣᱟᱭᱤᱴ ᱯᱞᱮᱴ ᱮᱢ ᱞᱮᱭᱟ ᱠᱚ, ᱚᱸᱰᱮ ᱢᱤᱫᱴᱟᱝ ᱱᱟᱭᱤᱯᱷ ᱛᱟᱦᱮᱸ ᱞᱮᱱᱟ, ᱥᱯᱩᱱ ᱛᱟᱦᱮᱸ ᱞᱮᱱᱟ᱾ ᱛᱚ ᱚᱱᱟ ᱦᱚᱱᱤ ᱟᱹᱜᱩᱭᱟᱢ, ᱟᱨ ᱤᱧ ᱫᱚ ᱯᱷᱚᱨᱮᱱ ᱨᱮ ᱵᱟᱠᱚ ᱠᱚᱨᱟᱣ ᱜᱮᱭᱟ᱾ ᱟᱨ ᱱᱚᱣᱟ ᱫᱚ ᱦᱩᱭᱩᱜ ᱠᱟᱱᱟ ᱫᱮᱥᱤ ᱥᱴᱟᱭᱤᱞ᱾ ᱥᱟᱭᱤᱰ ᱨᱮ ᱢᱮᱱᱟᱜᱼᱟ, ᱱᱚᱣᱟ ᱞᱟᱜᱟᱭ ᱯᱮ, ᱡᱚᱢ ᱯᱮ᱾ ᱵᱮᱥ ᱵᱩᱡᱷᱟᱹᱜ ᱠᱟᱱᱟ? ᱱᱚᱣᱟ ᱫᱚ ᱟᱱᱰᱟᱢᱟᱱ ᱨᱮ ᱱᱚᱣᱟ ᱡᱚᱢ ᱞᱮ᱾ ᱟᱹᱰᱤ ᱜᱟᱱ ᱠᱤᱪᱷᱩ ᱯᱞᱟᱱ ᱛᱟᱦᱮᱸ ᱞᱮᱱᱟ, ᱱᱩᱭ ᱜᱮ ᱵᱟᱭ ᱵᱮᱨᱮᱫ ᱞᱮᱱ ᱛᱟᱞᱮᱭᱟ᱾ ᱩᱱᱤ ᱡᱟᱹᱯᱤᱫ ᱟᱠᱟᱭ ᱦᱚᱞᱟ ᱠᱷᱚᱱ᱾ ᱦᱳᱭ, ᱴᱟᱭᱟᱨᱰ ᱛᱟᱦᱮᱸ ᱞᱮᱱᱟ, ᱛᱚ ᱴᱷᱤᱠ ᱜᱮᱭᱟ, ᱫᱮᱠᱷᱟ ᱦᱩᱭᱩᱜᱼᱟ ᱪᱮᱫ ᱦᱩᱭᱩᱜ ᱠᱟᱱᱟ ᱯᱞᱟᱱ᱾ ᱛᱚ ᱱᱤᱛᱚᱜ ᱫᱚ ᱡᱚᱢ ᱵᱟᱲᱟ, ᱦᱮᱸ? ᱯᱮᱱᱠᱮᱠ᱾ ᱦᱮᱸ᱾ ᱱᱚᱣᱟ? French fry. ᱳᱦᱳ᱾ French fry? French toast, sorry, French toast. French fry ᱢᱟ ᱟᱞᱩ ᱵᱷᱟᱡᱟ᱾ ᱴᱷᱤᱠ ᱜᱮᱭᱟ, ᱛᱚᱵᱮ ᱟᱯᱮ ᱡᱚᱢ ᱯᱮ᱾ ᱛᱟᱢᱟᱱᱱᱟ, ᱛᱟᱢᱟᱱᱱᱟ ᱠᱟ ᱠᱷᱟᱱᱟ᱾ ᱛᱟᱢᱟᱱᱱᱟ, ᱟᱢᱟᱜ ᱟᱨᱚ ᱱᱚᱰᱮ ᱨᱮᱰᱤ ᱠᱟᱭ ᱢᱟ ᱪᱮᱫ ᱠᱚᱪᱚ᱾ ᱪᱮᱫ ᱮᱢ ᱠᱟᱱᱟ? ᱮᱭ ᱡᱮ ᱠᱮᱞᱚᱜᱥ ᱱᱚᱰᱮ ᱢᱮᱱᱟᱜᱼᱟ, ᱵᱤᱥᱠᱩᱴ, ᱵᱤᱥᱠᱤᱴ ᱢᱮᱱᱟᱜᱼᱟ᱾ ᱦᱚᱸ, ᱴᱷᱤᱠ ᱜᱮᱭᱟ᱾ ᱫᱟᱠᱟ ᱫᱩ᱾ ᱢᱟ ᱫᱚ ᱡᱚᱢ ᱫᱩᱲᱩᱵ ᱦᱩᱭ ᱠᱟᱱᱟ ᱟᱨ ᱡᱷᱚᱛᱚ ᱡᱚᱢ ᱠᱮᱜᱼᱟ ᱠᱚ, ᱤᱧ ᱜᱮ ᱵᱟᱝ ᱡᱚᱢ ᱠᱟᱜ ᱜᱮᱭᱟ ᱮᱠᱷᱚᱱᱳ᱾ ᱚᱠᱚᱭ ᱛᱮᱭᱟᱨ ᱦᱚᱲ ᱫᱚ ᱯᱚᱨᱮ ᱠᱚ ᱡᱚᱢᱟ ᱠᱚ᱾ ᱪᱚᱞᱚ, ᱤᱧ ᱦᱚᱸ ᱡᱚᱢ ᱞᱟᱹᱜᱤᱫ, ᱩᱱᱠᱤᱱ ᱡᱚᱢ ᱦᱚᱪᱚ ᱞᱟᱹᱜᱤᱫ᱾ ᱡᱚᱢ ᱵᱟᱲᱟ ᱠᱚ ᱠᱚᱢᱯᱞᱤᱴ ᱮᱱᱟ ᱟᱨ ᱱᱤᱛᱚᱜ ᱫᱚ ᱧᱮᱞᱮᱜᱼᱟ ᱯᱮ ᱱᱩᱭᱟᱜ ᱱᱤᱛᱚᱜ ᱢᱟᱥᱟᱡᱽ ᱪᱟᱹᱞᱩ ᱟᱠᱟᱱᱟ᱾ ᱞᱟᱦᱟ ᱵᱷᱤᱰᱤᱭᱳ ᱨᱮ ᱧᱮᱞᱮᱫ ᱛᱟᱦᱮᱱᱟ ᱯᱮ ᱩᱱᱤ ᱤᱨᱤᱞ ᱠᱩᱲᱤᱭᱟᱜ ᱢᱟᱹᱭᱟ, ᱢᱟᱱᱮ ᱢᱟᱥᱟᱡᱽ ᱟᱠᱟᱱ ᱛᱟᱦᱮᱱᱤᱧ, ᱟᱨ ᱛᱮᱦᱮᱧ ᱫᱚ ᱱᱩᱭ ᱦᱟᱛᱟᱣ ᱥᱟᱱᱟᱭᱮᱫ ᱠᱚᱣᱟ᱾ ᱢᱟᱱᱮ ᱤᱧ ᱜᱮ ᱵᱚᱫᱮ ᱵᱮᱥ ᱢᱟᱥᱟᱡᱽ ᱤᱧ ᱥᱮ ᱴᱷᱚᱠᱚ ᱜᱮᱭᱟ ᱠᱚ ᱡᱚᱛᱚ, ᱚᱠᱚᱭ ᱦᱚᱸ ᱵᱟᱠᱚ ᱧᱟᱢᱮᱫ ᱠᱚᱣᱟ ᱠᱚ, ᱤᱧ ᱢᱟ ᱵᱟᱝ ᱢᱟᱱᱟ ᱦᱚᱲ᱾ ᱵᱟᱥ ᱡᱚᱛᱚ ᱢᱟᱥᱟᱡᱽ ᱡᱚᱝᱟᱜ ᱠᱟᱱᱟ ᱠᱚ᱾ ᱟᱨ ᱱᱩᱭ ᱥᱤ ᱜᱚᱥᱚ ᱦᱚᱪᱚᱧ ᱠᱟᱱᱟ᱾ ᱛᱤᱱᱟᱹᱜ ᱡᱮ ᱥᱤ, ᱤᱥ, ᱟᱞᱚ ᱯᱮ ᱞᱟᱹᱭᱟ, ᱪᱷᱤ, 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 ᱪᱷᱤ᱾ ᱟᱞᱚ ᱯᱮ ᱯᱟᱹᱛᱭᱟᱹᱜᱼᱟ, ᱟᱞᱚ ᱯᱮ ᱯᱟᱹᱛᱭᱟᱹᱜᱼᱟ, ᱥᱤ ᱠᱚᱫᱚ ᱵᱟᱹᱱᱩᱜᱼᱟ᱾ ᱦᱚᱞᱟ ᱪᱮᱫ ᱠᱟᱛᱷᱟ ᱢᱟᱹᱭᱟᱜ ᱞᱟᱹᱭ ᱜᱚᱫ ᱛᱟᱦᱮᱱ? ᱚᱠᱚᱭᱟᱜ ᱵᱚᱦᱚᱜ ᱨᱮ ᱥᱤ ᱫᱚ ᱵᱟᱹᱱᱩᱜᱼᱟ, ᱢᱟᱥᱟᱡᱽ ᱪᱟᱹᱞᱩᱜ ᱠᱟᱱᱟ᱾ ᱟᱨ ᱦᱳᱭ, ᱯᱷᱨᱤ ᱯᱷᱨᱤ ᱨᱮ ᱢᱟᱥᱟᱡᱽ ᱧᱟᱢᱮᱜᱼᱟ ᱠᱚ ᱥᱮ, ᱛᱚ ᱯᱩᱨᱟᱹ ᱟᱨ ᱤᱧ ᱢᱟ ᱯᱩᱨᱟᱹ ᱚᱱᱟ ᱯᱷᱤᱞ ᱨᱮᱜᱮ ᱢᱮᱱᱟᱹᱧ᱾ ᱮᱠᱪᱩᱭᱮᱞᱤ ᱦᱚᱞᱟ ᱫᱚᱢᱮ ᱜᱮ ᱮᱥᱤ ᱨᱩᱢ ᱨᱮ ᱛᱟᱦᱮᱸ ᱞᱮᱱᱟ ᱥᱮ, ᱯᱩᱨᱟᱹᱴᱟ ᱮᱥᱤ ᱢᱚᱞ ᱨᱮ, ᱛᱚ ᱯᱩᱨᱟᱹ ᱵᱚᱦᱚᱜ ᱥᱟᱵ ᱩᱛᱟᱹᱨ ᱟᱠᱟᱱᱟ᱾ ᱤᱧ ᱢᱟ ᱵᱷᱟᱹᱵᱤᱧ ᱢᱤᱫᱴᱤᱡ ᱥᱮᱞᱩᱱ ᱫᱚᱠᱟᱱ ᱠᱷᱩᱞᱟᱹᱣ ᱞᱮᱠᱷᱟᱱ ᱤᱧᱟᱹᱜ ᱟᱪᱪᱷᱟ ᱠᱷᱟᱥᱟ ᱯᱩᱭᱥᱟᱹᱜ ᱛᱤᱧᱟ᱾ ᱯᱷᱨᱤ ᱛᱮ ᱠᱚᱨᱟᱣ ᱦᱚᱪᱚᱧ ᱠᱟᱱᱟ᱾ ᱛᱚ ᱱᱤᱛᱚᱜ ᱱᱚᱣᱟ ᱢᱟᱥᱟᱡᱽ ᱠᱚ ᱠᱚᱨᱟᱣ ᱯᱚᱨᱮ ᱛᱩᱯᱩ ᱦᱩᱭᱩᱜᱼᱟ, ᱛᱟᱨᱯᱚᱨ ᱠᱟᱹᱴᱤᱡ ᱪᱩᱞᱩᱝ ᱫᱟᱬᱟᱱ ᱠᱚ ᱥᱮᱱ ᱥᱮᱱᱚᱜ ᱟᱹᱞᱤᱧ ᱱᱟᱦᱟᱜ᱾ ᱟᱨ ᱛᱮᱦᱮᱧ ᱠᱟᱹᱴᱤᱡ ᱵᱷᱤᱠᱴᱳᱨᱤᱭᱟ ᱥᱮᱱ ᱥᱮᱱ ᱨᱮᱱᱟᱜ ᱯᱞᱟᱱ ᱢᱮᱱᱟᱜᱼᱟ᱾ ᱱᱚᱣᱟ ᱣᱮᱫᱟᱨ ᱜᱮ ᱪᱮᱫ ᱪᱤᱠᱟᱹᱜᱼᱟᱭ, ᱡᱩᱫᱤ ᱡᱷᱚᱛᱚ ᱠᱤᱪᱷᱩ ᱴᱷᱤᱠ ᱴᱷᱟᱠ ᱛᱟᱦᱮᱱᱟ, ᱠᱟᱹᱴᱤᱡ ᱪᱩᱞᱩᱝ ᱥᱮᱱᱚᱜ ᱟᱞᱮ ᱱᱟᱦᱟᱜ ᱵᱷᱤᱠᱴᱳᱨᱤᱭᱟ, ᱟᱹᱞᱤᱧ ᱯᱮ ᱦᱚᱲ, ᱢᱟᱱᱮ ᱟᱞᱮ ᱯᱮ ᱦᱚᱲ᱾ ᱟᱨ ᱢᱟ ᱫᱚ ᱵᱟᱭ ᱥᱮᱱᱚᱜᱼᱟᱭ ᱛᱮᱦᱮᱧ᱾ ᱟᱨ ᱛᱟᱨᱯᱚᱨᱮ ᱢᱟᱹᱭ ᱫᱚ ᱥᱮᱱᱚᱜᱼᱟᱭ ᱱᱟᱦᱟᱜ ᱚᱲᱟᱜ ᱛᱮ, ᱛᱟᱨᱯᱚᱨᱮ ᱟᱹᱞᱤᱧ ᱫᱚ ᱨᱩᱣᱟᱹᱲ ᱦᱤᱡᱩᱜ ᱟᱹᱞᱤᱧ ᱱᱟᱦᱟᱜ, ᱛᱟᱨᱯᱚᱨ ᱜᱟᱯᱟ ᱟᱹᱞᱤᱧ ᱢᱟᱹᱭ ᱫᱚ ᱨᱩᱣᱟᱹᱲ ᱟᱹᱞᱤᱧ᱾ ᱥᱮᱱᱚᱜᱼᱟ ᱚᱲᱟᱜ ᱛᱮ, ᱢᱟᱱᱮ ᱢᱟᱹᱭ ᱫᱚ ᱟᱲᱟᱜ ᱦᱚᱴᱚ ᱠᱟᱭᱟᱞᱤᱧ ᱥᱴᱮᱥᱚᱱ ᱨᱮ᱾ ᱦᱳᱭ᱾ ᱩᱱ ᱫᱚ ᱪᱟᱞᱟᱜᱼᱟᱭ ᱟᱡᱟᱜ ᱚᱲᱟᱜ ᱛᱮᱜᱮ, ᱪᱮᱫᱟᱜ ᱥᱮ ᱯᱚᱨᱤᱠᱠᱷᱟ ᱠᱚ ᱢᱮᱱᱟᱜ ᱛᱟᱭᱟ, ᱛᱚ ᱵᱟᱹᱞᱤᱧ ᱡᱟᱹᱥᱛᱤ ᱰᱤᱥᱴᱟᱵ ᱮᱭᱟᱞᱤᱧ᱾ ᱛᱟᱨᱯᱚᱨᱮ ᱟᱹᱞᱤᱧ ᱦᱚᱸ ᱱᱟᱦᱟᱜ ᱨᱩᱣᱟᱹᱲ ᱟᱹᱞᱤᱧ, ᱟᱹᱞᱤᱧ ᱦᱚᱸ ᱡᱟᱹᱥᱛᱤ ᱫᱤᱱ ᱵᱟᱹᱞᱤᱧ ᱛᱟᱦᱮᱱᱟᱞᱤᱧ ᱱᱟᱦᱟᱜ᱾ ᱦᱳᱭ᱾ ᱠᱟᱹᱴᱤᱡ ᱪᱩᱞᱩᱝ ᱛᱮᱦᱮᱧ ᱫᱟᱬᱟᱱ ᱠᱚ ᱢᱮᱱᱟᱜᱼᱟ, ᱠᱤᱱᱛᱩ ᱱᱚᱜᱼᱚᱭ ᱫᱟᱜ ᱡᱟᱹᱯᱩᱫ ᱫᱤᱱ ᱡᱮ ᱦᱩᱭᱩᱜ ᱠᱟᱱᱟ, ᱟᱨ ᱩᱱᱤ ᱢᱟ ᱵᱳᱨᱤᱝ ᱪᱟᱵᱟᱭᱮᱱᱟ ᱩᱱᱤ᱾ ᱟᱨ ᱱᱩᱭ ᱢᱟ ᱯᱩᱨᱟᱹ ᱵᱳᱨᱤᱝ ᱪᱟᱵᱟ ᱟᱠᱟᱱᱟᱭ, ᱱᱤᱛᱚᱜ ᱢᱳᱵᱟᱭᱤᱞ ᱧᱮᱞᱮᱜᱼᱟᱭ᱾ ᱢᱟᱥᱟᱡᱽ ᱠᱚ ᱪᱟᱵᱟ ᱵᱟᱲᱟ ᱠᱟᱛᱮ ᱱᱤᱛᱚᱜ ᱟᱹᱜᱩ ᱠᱟᱫᱮᱭᱟᱭ, ᱨᱟᱹᱥᱠᱟᱹ ᱛᱮ ᱟᱹᱜᱩ ᱟᱠᱟᱫ ᱞᱮᱭᱟᱭ᱾ ᱛᱮᱦᱮᱧ ᱫᱚ ᱩᱱᱤ ᱵᱮᱥ ᱞᱮᱠᱟ ᱢᱟᱥᱟᱡᱽ ᱟᱠᱟᱫᱮᱭᱟ, ᱚᱱᱟ ᱦᱚᱛᱮᱡ ᱛᱮ ᱩᱱᱤ ᱞᱟᱹᱜᱤᱫ ᱴᱷᱟᱱᱰᱟ᱾ ᱠᱤᱱᱛᱩ ᱤᱧ ᱢᱟ ᱵᱟᱝ ᱧᱩᱭ ᱜᱤᱧ᱾ ᱵᱟᱝ ᱧᱩᱭᱟ? ᱢᱟᱹᱭ ᱧᱩᱭᱟᱢ ᱥᱮ? ᱢᱟᱹᱭ ᱧᱩᱭᱟᱢ ᱛᱚ? ᱟᱞᱟᱝ ᱯᱮ ᱦᱚᱲ, ᱵᱟᱨ ᱦᱚᱲ ᱜᱮ᱾ ᱪᱤᱭᱟᱨᱥ᱾ ᱟᱹᱜᱩ ᱠᱟᱢ ᱛᱚ ᱫᱮ᱾ ᱪᱤᱭᱟᱨᱥ, ᱡᱚᱛᱚ ᱦᱮᱸ, ᱥᱟᱢᱱᱮ᱾ ᱫᱟᱨᱡᱤᱞᱤᱝ᱾ ᱦᱳᱭ᱾ ᱱᱤᱛᱚᱜ ᱫᱟᱨᱡᱤᱞᱤᱝ ᱥᱮᱱ ᱨᱮᱱᱟᱜ ᱯᱞᱟᱱ ᱪᱟᱹᱞᱩᱜ ᱠᱟᱱ ᱛᱟᱞᱮᱭᱟ᱾ ᱟᱨ ᱱᱮᱠᱥᱴ ᱠᱤᱪᱷᱩ ᱫᱤᱱ ᱵᱷᱤᱛᱨᱤ ᱨᱮ ᱫᱟᱨᱡᱤᱞᱤᱝ ᱧᱮᱞ ᱫᱟᱲᱮᱭᱟᱜᱼᱟ ᱯᱮ᱾ ᱴᱩᱨ ᱯᱞᱟᱱᱟᱨ ᱛᱟᱞᱮ᱾ ᱱᱤᱭᱟᱹ ᱮᱠᱡᱟᱢ ᱠᱚ ᱪᱟᱵᱟ ᱞᱮᱠᱷᱟᱱ ᱫᱟᱬᱟᱱ ᱪᱟᱞᱟᱜ ᱞᱟᱹᱜᱤᱫ ᱥᱮ ᱪᱮᱫ? ᱫᱟᱨᱡᱤᱞᱤᱝ, ᱫᱟᱨᱡᱤᱞᱤᱝ, ᱫᱟᱨᱡᱤᱞᱤᱝ᱾ ᱟᱢᱟᱜ ᱫᱟᱨᱡᱤᱞᱤᱝ ᱫᱟᱬᱟᱱ ᱫᱚ ᱛᱤᱥ ᱦᱚᱸ ᱵᱟᱝ ᱦᱩᱭᱩᱜ ᱛᱟᱢᱟ ᱱᱟᱦᱟᱜ, ᱧᱮᱞ ᱢᱮ ᱱᱟᱦᱟᱜ᱾ ᱪᱚᱞᱚ᱾ ᱪᱤᱭᱟᱨᱥ᱾ ᱯᱟᱹᱣᱨᱟᱹ ᱦᱚᱸ ᱵᱟᱵᱚᱱ ᱧᱩ ᱫᱟᱲᱮᱭᱟᱜᱼᱟ᱾ ᱤᱧ ᱫᱚ ᱫᱩᱲᱩᱵ ᱫᱩᱲᱩᱵ ᱛᱮ ᱪᱮᱫ ᱪᱤᱠᱟᱹᱭᱟᱞᱮ, ᱦᱩᱴ ᱜᱮ ᱟᱫᱚ ᱤᱧ ᱢᱤᱫᱴᱤᱡ ᱪᱮᱞᱮᱧᱡᱽ ᱮ ᱮᱢ ᱟᱠᱟᱫ ᱠᱤᱱᱟᱹᱧ᱾ ᱧᱮᱞ ᱛᱟᱵᱚᱱ ᱯᱮ ᱚᱱᱟ ᱪᱮᱞᱮᱧᱡᱽ ᱜᱮ ᱩᱱᱠᱤᱱᱟᱜ ᱪᱮᱫ ᱫᱮᱠᱷᱤ᱾ ᱢᱤᱫ ᱦᱚᱲ ᱫᱚ ᱡᱤᱢ ᱵᱟᱞᱟ, ᱢᱤᱫ ᱦᱚᱲ ᱫᱚ ᱵᱤᱱᱟ ᱡᱤᱢ ᱵᱟᱞᱟ᱾ ᱱᱟ, ᱱᱟ, ᱡᱤᱢ ᱯᱷᱤᱢ ᱫᱚ ᱱᱤᱛᱚᱜ ᱟᱞᱚᱢ ᱞᱟᱹᱭᱟ, ᱯᱞᱤᱡ᱾ ᱦᱮᱸ, ᱤᱧᱟᱹᱜ ᱡᱤᱢ ᱠᱟᱛᱮ ᱚᱱᱟ ᱥᱚᱠᱛᱤ ᱫᱚ ᱵᱟᱝ᱾ ᱤᱧ ᱵᱟᱹᱧ ᱡᱚᱢ ᱜᱮᱭᱟ, ᱮᱢᱱᱤ ᱜᱮᱢ ᱡᱤᱛᱟᱹᱜᱼᱟ, ᱦᱮᱸ ᱥᱮ? ᱟᱪᱪᱷᱟ, ᱫᱮᱠᱷᱤ᱾ ᱪᱚᱞᱚ, ᱨᱮᱰᱤ? ᱡᱳᱨ ᱱᱮᱭ ᱟᱢᱟᱨ ᱮᱭ ᱪᱚᱞᱚ, ᱨᱮᱰᱤ? ᱤᱧ ᱢᱟ ᱢᱟᱱᱮ ᱯᱩᱨᱟᱹ ᱢᱚᱲᱟ ᱢᱩᱨᱜᱤ ᱞᱮᱠᱟ ᱪᱟᱵᱟ ᱟᱠᱟᱱᱟᱹᱧ, ᱤᱧ ᱱᱤᱛᱚᱜ ᱫᱟᱲᱮ ᱦᱚᱸ ᱵᱟᱹᱱᱩᱜ ᱛᱤᱧᱟᱹ᱾ ᱥᱮᱛᱟᱜ ᱠᱷᱚᱱ ᱯᱩᱨᱟᱹ ᱚᱵᱚᱥᱛᱟ ᱠᱷᱟᱨᱟᱯ᱾ ᱚ, ᱞᱟᱛᱟᱨ ᱨᱮᱫᱚ? ᱪᱮᱛᱟᱱ ᱨᱮ᱾ ᱛᱟᱦᱞᱮ ᱦᱳᱭ᱾ ᱱᱚᱝᱠᱟ ᱫᱚ ᱦᱩᱭᱩᱜᱼᱟ, ᱱᱚᱝᱠᱟ᱾ ᱦᱳᱭ᱾ ᱟᱪᱪᱷᱟ᱾ ᱟᱯᱮ ᱤᱧ ᱫᱚ ᱨᱮᱯᱷᱨᱤ᱾ ᱮᱭ, ᱪᱤᱴᱤᱝ, ᱮᱭ, ᱪᱤᱴᱤᱝ ᱵᱟᱡᱽ ᱱᱮᱭ᱾ ᱪᱤᱴᱤᱝ ᱚᱠᱟᱨᱮ ᱠᱚᱨᱟᱭ? ᱛᱤ ᱥᱤᱫᱷᱟᱹ ᱛᱟᱦᱮᱱᱟ᱾ ᱚᱠᱟ ᱪᱚᱞᱚ, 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 ᱪᱚᱞᱚ᱾ ᱦᱳᱭ, ᱪᱚᱞᱚ᱾ ᱮᱭ, ᱛᱤ ᱫᱚ ᱱᱚᱝᱠᱟ ᱦᱮᱡ ᱟᱢᱟ᱾ ᱮᱭ, ᱚᱱᱟ ᱛᱤ ᱥᱤᱫᱷᱟᱹ ᱢᱮ᱾ ᱡᱚᱛᱚ ᱞᱟᱦᱟ ᱥᱤᱫᱷᱟᱹ ᱛᱟᱦᱮᱱᱟ᱾ ᱚᱸᱰᱮ ᱠᱮᱢᱨᱟ ᱨᱮ ᱧᱮᱞ ᱢᱮ, ᱪᱤᱠᱟᱹ ᱧᱮᱞ ᱢᱮ᱾ ᱤᱧᱟᱹᱜ ᱛᱤ ᱧᱮᱞ ᱢᱮ, ᱟᱢᱟᱜ ᱛᱤ ᱧᱮᱞ ᱢᱮ᱾ ᱜᱩᱨᱜᱩ ᱫᱷᱤᱨᱤ ᱞᱮᱠᱟ ᱧᱮᱞᱚᱜ ᱠᱟᱱᱟ᱾ ᱢᱟ, ᱢᱟᱹᱭ, ᱟᱢ ᱫᱟᱲᱮᱭᱟᱜ ᱟᱢ᱾ ᱤᱧ ᱟᱢ ᱥᱟᱯᱳᱨᱴ ᱨᱮ ᱢᱮᱱᱟᱹᱧᱟ᱾ ᱪᱚᱞᱚ᱾ ᱴᱷᱮᱞᱟᱣ ᱠᱟᱛᱮ ᱛᱟᱲᱟᱛᱟᱲᱤ ᱵᱟᱝ ᱦᱩᱭᱩᱜᱼᱟ᱾ ᱪᱚ, ᱢᱟ, 1, 2, 3, ᱥᱴᱟᱨᱴ᱾ ᱱᱮ, 1, 2, 3, ᱥᱴᱟᱨᱴ᱾ ᱚᱠᱟ ᱫᱮᱠᱷᱤᱧ, ᱪᱮᱠᱤᱧ᱾ ᱫᱟᱲᱮᱭᱟᱜ ᱠᱟᱱᱟ ᱥᱮ ᱵᱟᱝᱟ? ᱮᱭ! ᱩᱭᱤᱱ, ᱩᱭᱤᱱ, ᱩᱭᱤᱱ᱾ ᱚ, ᱱᱚᱣᱟ ᱛᱮ ᱩᱭᱤᱱ ᱱᱟ? ᱩᱱᱤᱭᱟᱜ ᱫᱚ ᱚᱱᱟ ᱫᱚ ᱩᱭᱤᱱ᱾ ᱟᱨ ᱤᱧ ᱡᱚᱠᱷᱚᱱ ᱢᱟᱱᱮ ᱱᱚᱝᱠᱟ ᱠᱚᱨᱟᱣ ᱛᱟᱦᱮᱱ ᱴᱮᱠᱱᱤᱠ, ᱚᱱᱟ ᱴᱮᱠᱱᱤᱠ ᱟᱢ ᱫᱚ ᱵᱟᱝ ᱠᱟᱱᱟ᱾ ᱚᱱᱟ ᱫᱚ ᱪᱤᱴᱤᱝ ᱵᱟᱡᱽ ᱞᱟᱹᱭ ᱜᱮᱭᱟ ᱠᱚ᱾ ᱚᱱᱟ ᱢᱟ ᱩᱱᱤ ᱛᱤ ᱛᱮᱜᱮ ᱠᱚᱨᱟᱣ ᱟᱠᱟᱫ᱾ ᱦᱮᱸ? 1, 2, 3, ᱥᱴᱟᱨᱴ᱾ ᱪᱟᱨ ᱢᱮ, ᱪᱟᱨ ᱢᱮ, ᱪᱟᱨ ᱢᱮ᱾ ᱵᱷᱟᱭᱟ, ᱤᱱᱟᱹ ᱪᱟᱱᱥ ᱢᱟ ᱧᱟᱢ ᱥᱟᱶ ᱛᱚᱨᱟ ᱜᱮ ᱩᱱᱤ ᱟᱜᱮ ᱴᱨᱟᱭ ᱜᱚᱫᱮᱜᱼᱟ ᱡᱮ ᱡᱮᱢᱛᱤ ᱞᱟᱛᱟᱨ ᱛᱮ ᱜᱤᱰᱤ᱾ ᱟᱢ ᱫᱚ ᱥᱮ ᱱᱚᱝᱠᱟ ᱜᱚᱫᱮᱜᱼᱟ᱾ ᱚᱠᱟᱨᱮ? ᱟᱨᱮ, ᱮᱭ ᱥᱤᱫᱷᱟᱹ ᱠᱚᱨᱟᱣ ᱠᱟᱹᱧ ᱥᱮ᱾ ᱦᱮᱸ᱾ ᱦᱤᱡᱩᱜ, ᱦᱤᱡᱩᱜ᱾ ᱮ, ᱦᱟᱱᱟ ᱛᱤ, ᱞᱮᱯᱷᱴ ᱵᱟᱞᱟ, ᱞᱮᱯᱷᱴ ᱵᱟᱞᱟ᱾ ᱱᱚᱣᱟ ᱛᱤ ᱫᱚ ᱚᱞᱨᱮᱰᱤ ᱠᱷᱟᱨᱟᱯ ᱪᱟᱵᱟ ᱟᱠᱟᱱ ᱛᱤᱧᱟᱹ᱾ ᱟᱪᱪᱷᱟ᱾ ᱮ ᱢᱟ, ᱱᱚᱣᱟ ᱫᱟᱲᱮ ᱠᱚ ᱵᱟᱹᱪᱩᱜ ᱛᱤᱧ ᱫᱚᱭᱟ᱾ ᱠᱟᱹᱣᱨᱤ᱾ ᱟᱭᱩ᱾ ᱯᱷᱚᱥᱟ ᱩᱛᱟᱹᱨ ᱜᱮᱭᱟ᱾ ᱪᱚᱞᱚ ᱱᱩᱭ ᱜᱮ᱾ ᱟᱨ ᱱᱤᱛᱚᱜ ᱫᱚ ᱡᱚᱢ ᱫᱩᱲᱩᱵ ᱟᱠᱟᱱᱟᱞᱤᱧ ᱵᱟᱨ ᱦᱚᱲ᱾ ᱟᱹᱞᱤᱧ ᱫᱚ ᱠᱟᱹᱴᱤᱡ ᱪᱩᱞᱩᱝ ᱯᱞᱟᱱ ᱪᱮᱧᱡᱽ ᱟᱠᱟᱫ ᱞᱤᱧ, ᱴᱮᱵᱩᱞ ᱨᱮ ᱮᱢᱟᱭᱮᱫ ᱠᱚ ᱛᱟᱦᱮᱱᱟ, ᱢᱟᱱᱮ ᱮᱢ ᱞᱮ ᱛᱟᱦᱮᱱᱚᱜ᱾ ᱱᱩᱭ ᱥᱟᱞᱟᱜ ᱛᱟᱦᱮᱸ ᱛᱟᱦᱮᱸ ᱛᱮ ᱤᱧ ᱦᱚᱸ ᱨᱚᱲ ᱪᱮᱫ ᱦᱤᱲᱤᱧ ᱪᱟᱵᱟ ᱠᱮᱫᱟ᱾ ᱟᱢ ᱞᱟᱹᱭ ᱢᱮᱥᱮ ᱢᱟ ᱪᱮᱫ ᱞᱟᱹᱜᱤᱫ? ᱪᱮᱫ ᱞᱟᱹᱭ ᱦᱚᱪᱚ ᱢᱟᱱᱮ? ᱴᱮᱵᱩᱞ ᱨᱮ ᱮᱢ, ᱢᱟᱱᱮ ᱮᱢᱮᱫ ᱞᱮ ᱛᱟᱦᱮᱱᱮᱫ ᱠᱚ, ᱮᱢᱮᱫ ᱞᱮ ᱛᱟᱦᱮᱱᱮᱫ ᱠᱚ᱾ ᱪᱮᱫ ᱞᱟᱹᱭ? ᱢᱟᱱᱮ ᱟᱢ, ᱮᱢᱮᱫ ᱞᱤᱧ ᱛᱟᱦᱮᱱᱮᱫ ᱠᱚ᱾ ᱢᱟ? ᱦᱳᱭ, ᱴᱮᱵᱤᱞ ᱨᱮ ᱡᱚᱢᱟᱜ ᱠᱚ ᱮᱢᱟᱜ ᱞᱤᱧ ᱛᱟᱦᱮᱱᱟ᱾ ᱮᱢᱟᱜ ᱞᱤᱧ, ᱮᱢᱟᱜ ᱞᱤᱧ ᱞᱮ ᱛᱟᱦᱮᱱᱮᱫ ᱠᱚ᱾ ᱦᱮᱸ᱾ ᱟᱨ ᱱᱤᱛᱚᱜ ᱫᱚ ᱦᱩᱭ ᱠᱮᱫ ᱞᱮ, ᱟᱞᱮ ᱫᱚ ᱴᱤᱵᱷᱤ ᱧᱮᱞ ᱧᱮᱞ ᱛᱮ ᱟᱫᱚ ᱠᱟᱹᱴᱤᱡ ᱪᱩᱞᱩᱝ ᱟᱞᱜᱟ ᱜᱮ ᱥᱚᱫᱟᱨ ᱯᱞᱟᱱ ᱛᱟᱦᱮᱱ ᱜᱮᱭᱟ᱾ ᱛᱚ ᱟᱹᱞᱤᱧ ᱫᱚ ᱱᱚᱰᱮ ᱫᱩᱲᱩᱵ ᱟᱠᱟᱱ ᱜᱮᱭᱟ ᱟᱨ ᱥᱚᱦᱟᱜᱤ ᱛᱟᱹᱠᱤᱱ ᱫᱚ ᱦᱟᱸᱰᱮ ᱫᱩᱲᱩᱵ ᱟᱠᱟᱱᱟ᱾ ᱟᱹᱵᱤᱱᱟᱜ ᱥᱟᱱᱛᱟᱲ ᱟᱸᱡᱚᱢ ᱛᱮ ᱤᱧ ᱜᱤᱧ ᱦᱤᱲᱤᱧ ᱜᱚᱫ ᱠᱟᱜᱼᱟ᱾ ᱟᱨ ᱛᱮᱦᱮᱧᱟᱜ ᱢᱮᱱᱩ ᱨᱮ ᱮᱠᱫᱚᱢ ᱥᱤᱢᱯᱚᱞ ᱢᱮᱱᱟᱜᱼᱟ᱾ ᱱᱚᱣᱟ ᱫᱚ ᱥᱟᱫᱟ ᱥᱟᱫᱟ ᱜᱮᱭᱟ᱾ ᱱᱚᱣᱟ ᱫᱚ ᱤᱞᱤᱥ ᱦᱟᱹᱠᱩ, ᱱᱚᱣᱟ ᱫᱚ ᱢᱤᱫᱴᱮᱱ ᱪᱚᱪᱪᱚᱲᱤ, ᱟᱨ ᱱᱚᱣᱟ ᱫᱚ ᱦᱩᱭᱩᱜ ᱠᱟᱱᱟ ᱵᱤᱞᱤ ᱵᱷᱟᱡᱟ, ᱵᱤᱞᱤ ᱵᱷᱟᱡᱟ᱾ ᱟᱨ ᱱᱚᱣᱟ ᱫᱚ ᱦᱩᱭᱩᱜ ᱠᱟᱱᱟ ᱩᱞ᱾ ᱟᱨ ᱱᱩᱭ ᱫᱚ ᱮᱠᱫᱚᱢ ᱥᱤᱢᱯᱚᱞ, ᱱᱩᱭ ᱢᱟ ᱚᱱᱟ ᱢᱤᱠᱥ ᱵᱷᱮᱡᱤᱴᱮᱵᱚᱞ ᱴᱟ ᱵᱟᱭ ᱦᱟᱛᱟᱣ ᱟᱠᱟᱫᱟ᱾ ᱭᱩ, ᱱᱚᱣᱟ ᱜᱮ ᱛᱚ ᱦᱮᱞᱫᱤ᱾ ᱱᱤᱭᱩᱴᱨᱤᱭᱮᱱᱴᱥ ᱢᱟ ᱢᱤᱥ ᱦᱚᱪᱚᱭᱮᱜᱼᱟ᱾ ᱤᱧ ᱦᱟᱸᱜ ᱡᱚᱢ ᱤᱧ ᱦᱟᱸᱜ᱾ ᱟᱪᱪᱷᱟ, ᱴᱷᱤᱠ ᱜᱮᱭᱟ, ᱡᱚᱢ ᱵᱤᱱ, ᱦᱮᱸ, ᱴᱟᱴᱟ᱾ ᱟᱪᱪᱷᱟ᱾ ᱱᱚᱜᱼᱚᱭ ᱱᱚᱰᱮ ᱱᱤᱛᱚᱜ ᱢᱟ ᱞᱩᱭᱮᱜᱼᱟᱭ ᱟᱹᱞᱤᱧᱟᱜ ᱞᱟᱹᱜᱤᱫ, ᱢᱟ ᱟᱹᱞᱤᱧ ᱞᱟᱹᱜᱤᱫ᱾ ᱛᱮᱦᱮᱧᱟᱜ ᱢᱮᱱᱩ ᱢᱟ ᱫᱮᱠᱷᱟ ᱠᱮᱫ ᱯᱮ, ᱚᱱᱟᱜᱮ ᱦᱩᱭ ᱠᱟᱱᱟ᱾ ᱱᱚᱜᱼᱚᱭ ᱮᱠᱫᱚᱢ ᱥᱤᱢᱯᱚᱞ᱾ ᱟᱨ ᱛᱮᱦᱮᱧᱟᱜ ᱣᱮᱫᱟᱨ ᱮᱛᱚ ᱠᱷᱟᱨᱟᱯ ᱜᱮᱭᱟ, ᱟᱞᱚ ᱯᱮ ᱞᱟᱹᱭᱟ, ᱮᱱᱟᱝ ᱠᱷᱚᱱ ᱫᱟᱜᱮᱜᱼᱟᱭ, ᱫᱟᱜᱮᱜᱼᱟᱭ᱾ ᱟᱞᱮᱭᱟᱜ ᱢᱟ ᱯᱞᱟᱱ ᱛᱟᱦᱮᱸ ᱞᱮᱱᱟ ᱡᱚᱢ ᱵᱟᱲᱟ ᱠᱟᱛᱮ ᱠᱟᱹᱴᱤᱡ ᱵᱷᱤᱠᱴᱳᱨᱤᱭᱟ ᱥᱮᱱ ᱫᱟᱬᱟᱱ ᱥᱮᱱ ᱨᱮᱱᱟᱜ, ᱢᱮᱱᱠᱷᱟᱱ ᱫᱮᱠᱷᱤ ᱪᱮᱫ ᱦᱩᱭᱩᱜ ᱠᱟᱱᱟ᱾ ᱡᱩᱫᱤ ᱫᱟᱜ ᱠᱟᱹᱴᱤᱡ ᱪᱩᱞᱩᱝ ᱛᱷᱤᱨᱚᱜᱼᱟᱭ, ᱛᱟᱦᱞᱮ ᱫᱚ ᱥᱮᱱᱚᱜ ᱟᱞᱮ, ᱵᱟᱝᱠᱷᱟᱱ ᱫᱚ ᱠᱮᱱᱥᱮᱞ᱾ ᱠᱷᱟᱹᱞᱤ ᱢᱟᱹᱭ ᱜᱮ ᱥᱴᱮᱥᱚᱱ ᱚᱵᱫᱤ ᱟᱲᱟᱜ ᱦᱚᱴᱚᱭᱟᱞᱤᱧ ᱱᱟᱦᱟᱜ, ᱢᱟᱢᱚ ᱦᱮᱡ ᱠᱟᱛᱮ ᱥᱴᱮᱥᱚᱱ ᱠᱷᱚᱱ ᱤᱫᱤᱭᱟᱭ ᱱᱟᱦᱟᱜ᱾ ᱛᱚ ᱪᱚᱞᱚ ᱡᱚᱢ ᱞᱮᱜᱮ ᱞᱤᱧ ᱞᱚᱜᱚᱱ ᱞᱚᱜᱚᱱ᱾ ᱴᱟᱴᱟ᱾ ᱟᱢ ᱫᱚ ᱚᱠᱟᱨᱮ ᱴᱟᱴᱟ? ᱛᱚ ᱱᱤᱛᱚᱜ ᱯᱷᱟᱭᱱᱟᱞᱤ ᱡᱚᱢ ᱵᱟᱲᱟ ᱠᱟᱛᱮ, ᱨᱮᱥᱴ ᱵᱟᱲᱟ ᱠᱟᱛᱮ ᱩᱰᱩᱠ ᱦᱩᱭ ᱠᱟᱱᱟ᱾ ᱱᱤᱛᱚᱜ ᱫᱚ ᱛᱟᱨᱟᱥᱤᱧ 4ᱴᱟ 5ᱴᱟ ᱵᱟᱡᱟᱜ ᱠᱟᱱᱟ᱾ ᱫᱟᱬᱟᱱ ᱢᱟ ᱯᱞᱟᱱ ᱛᱟᱦᱮᱸ ᱞᱮᱱᱟ, ᱠᱤᱱᱛᱩ ᱱᱚᱣᱟ ᱫᱟᱜ ᱡᱟᱹᱯᱩᱫ ᱠᱷᱟᱹᱛᱤᱨ ᱛᱮ ᱟᱨ ᱟᱞᱮ ᱴᱷᱚᱠᱚ, ᱮᱠᱪᱩᱭᱮᱞᱤ ᱴᱷᱚᱠᱚ ᱜᱮᱭᱟᱞᱮ᱾ ᱫᱟᱜ ᱡᱟᱹᱯᱩᱫ ᱦᱚᱸ ᱫᱟᱜ ᱡᱟᱹᱯᱩᱫ ᱥᱟᱶᱛᱮ ᱴᱷᱚᱠᱚ, ᱚᱱᱟ ᱠᱷᱟᱹᱛᱤᱨ ᱵᱟᱞᱮ ᱥᱮᱱ ᱫᱟᱲᱮ ᱞᱮᱱᱟ ᱞᱮ᱾ ᱟᱨ ᱱᱤᱛᱚᱜ ᱫᱚ ᱱᱩᱭ ᱟᱲᱟᱜ ᱦᱚᱴᱚ ᱠᱚ ᱪᱟᱞᱟᱜ ᱠᱟᱱᱟᱞᱮ᱾ ᱱᱩᱭ ᱫᱚ ᱱᱤᱛᱚᱜ ᱥᱤᱭᱟᱞᱫᱟ ᱥᱴᱮᱥᱚᱱ ᱪᱟᱞᱟᱜ ᱟᱞᱮ᱾ ᱥᱤᱭᱟᱞᱫᱟ ᱨᱮ ᱟᱲᱟᱜ ᱦᱚᱴᱚ ᱠᱟᱛᱮᱫ ᱟᱹᱞᱤᱧ ᱫᱚ ᱯᱩᱱᱮ ᱨᱩᱣᱟᱹᱲ ᱦᱤᱡᱩᱜ ᱟᱹᱞᱤᱧ᱾ ᱱᱩᱭ ᱜᱮ ᱟᱹᱜᱩ ᱞᱮᱫᱮᱭᱟᱞᱤᱧ ᱫᱚ ᱯᱩᱱᱮ ᱟᱨᱦᱚᱸ ᱤᱫᱤ ᱦᱚᱴᱚ ᱠᱟᱭᱟᱞᱤᱧ ᱱᱟᱦᱟᱜ᱾ ᱛᱟᱨᱯᱚᱨ ᱯᱩᱱᱮ ᱫᱮᱠᱷᱟᱣ ᱟᱵᱚᱱ ᱱᱟᱦᱟᱜ ᱟᱹᱞᱤᱧ ᱚᱠᱟ ᱥᱮᱫ ᱪᱟᱞᱟᱜ ᱠᱟᱱᱟᱞᱤᱧ᱾ ᱯᱷᱮᱨ ᱢᱟ ᱟᱜᱟᱢᱟᱨᱟ ᱞᱟᱹᱭ ᱠᱟᱜᱼᱟ ᱞᱤᱧ, ᱯᱷᱮᱨ ᱵᱟᱹᱞᱤᱧ ᱥᱮᱴᱮᱨ ᱫᱟᱲᱮᱭᱟᱜᱼᱟ ᱞᱤᱧ᱾ ᱜᱟᱹᱰᱤ ᱦᱚᱸ ᱦᱮᱡ ᱥᱮᱴᱮᱨ ᱦᱩᱭ ᱠᱟᱱᱟ, ᱟᱞᱮ ᱜᱮ ᱞᱮᱴ ᱟᱠᱟᱱᱟᱞᱮ᱾ ᱪᱤᱠᱟᱹᱛᱮ ᱫᱮᱡᱚᱜ ᱜᱟᱱᱚᱜᱼᱟ ᱠᱤ ᱱᱚᱰᱮ? ᱵᱚᱞᱚᱱ᱾ ᱥᱤᱭᱟᱞᱫᱟ ᱥᱴᱮᱥᱚᱱ ᱨᱮ ᱦᱮᱡ ᱥᱮᱴᱮᱨ ᱦᱩᱭ ᱠᱟᱱᱟ᱾ ᱟᱨ ᱟᱞᱮ ᱛᱤᱸᱜᱩ ᱠᱟᱱᱟᱞᱮ ᱵᱟᱦᱟᱨ ᱨᱮ᱾ ᱱᱤᱛᱚᱜ ᱢᱟᱢᱚ ᱟᱹᱣᱨᱤ ᱥᱮᱴᱮᱨᱚᱜᱼᱟ᱾ ᱦᱮᱡ ᱞᱮᱠᱷᱟᱱ ᱢᱟᱢᱚ ᱱᱩᱭ ᱤᱫᱤᱭᱟᱭ ᱱᱟᱦᱟᱜ, ᱛᱟᱨᱯᱚᱨ ᱟᱵᱟᱨ ᱫᱮᱠᱷᱟᱜ ᱟᱵᱚᱱ᱾ ᱛᱤᱥ ᱫᱮᱠᱷᱟᱜ ᱟᱵᱚᱱ? ᱩᱱᱤ ᱦᱚᱸ ᱵᱟᱭ ᱵᱟᱰᱟᱭᱟ, ᱟᱹᱞᱤᱧᱟᱜ ᱦᱚᱸ ᱠᱳᱱᱳ ᱴᱷᱤᱠ ᱵᱟᱹᱱᱩᱜᱼᱟ ᱱᱤᱛᱚᱜ᱾ ᱵᱟᱹᱞᱤᱧ ᱦᱤᱡᱩᱜᱼᱟ ᱟᱹᱞᱤᱧ, ᱵᱟᱹᱞᱤᱧ ᱦᱤᱡᱩᱜᱼᱟ ᱟᱹᱞᱤᱧ, ᱢᱟᱱᱮ ᱛᱚ ᱦᱤᱡᱩᱜ ᱠᱟᱱᱟᱞᱤᱧ, ᱠᱤᱱᱛᱩ ᱱᱤᱭᱟᱹ ᱵᱟᱨ ᱯᱞᱮᱱ ᱟᱠᱟᱫ ᱞᱤᱧ ᱡᱮ ᱟᱨ ᱱᱤᱛᱚᱜ ᱫᱚ ᱵᱟᱹᱞᱤᱧ ᱦᱤᱡᱩᱜᱼᱟ᱾ ᱦᱳᱭ, ᱱᱩᱭᱟᱜ ᱯᱚᱨᱤᱠᱠᱷᱟ ᱢᱮᱱᱟᱜ ᱛᱟᱭᱟ᱾ ᱦᱮᱸ᱾ ᱟᱜᱮ ᱯᱚᱨᱤᱠᱠᱷᱟ ᱪᱟᱵᱟ ᱦᱚᱪᱚ ᱯᱚᱨᱮ ᱵᱮᱥ ᱞᱮᱠᱟ ᱫᱟᱬᱟᱱᱟᱵᱚᱱ, ᱢᱚᱥᱛᱤᱭᱟᱵᱚᱱ, ᱯᱷᱤᱞᱢ ᱧᱮᱞᱟᱵᱚᱱ᱾ ᱦᱳᱭ, ᱟᱨ ᱠᱟᱹᱴᱤᱡ ᱪᱩᱞᱩᱝ ᱛᱟᱺᱜᱤ ᱞᱮᱜᱮ ᱞᱮ, ᱛᱟᱨᱯᱚᱨ ᱢᱟᱢᱚ ᱦᱮᱡ ᱞᱮᱠᱷᱟᱱ ᱛᱟᱨᱯᱚᱨ᱾ ᱫᱮᱠᱷᱤ ᱱᱩᱭ ᱜᱮ ᱱᱟᱦᱟᱜ ᱪᱮᱫ ᱞᱟᱹᱭᱟ? ᱱᱟ, ᱱᱟ, ᱚᱸᱰᱮ ᱠᱷᱚᱱ ᱵᱟᱥ ᱥᱟᱵ ᱟᱹᱞᱤᱧ ᱱᱟᱦᱟᱜ᱾ ᱵᱟᱥ ᱠᱤ? ᱱᱟ᱾ ᱵᱟᱥ ᱛᱮᱵᱤᱱ ᱪᱟᱞᱟᱜ ᱠᱷᱟᱱ ᱫᱚ ᱦᱟᱱᱮ ᱦᱟᱱᱛᱮ ᱪᱟᱞᱟᱜ ᱵᱤᱱ᱾ ᱚᱠᱟ ᱥᱮᱫ? ᱚᱱᱛᱮ? ᱚᱱᱟ ᱵᱨᱤᱡᱽ ᱞᱟᱛᱟᱨ ᱱᱚᱣᱟ ᱫᱷᱟᱨᱮ ᱛᱮ ᱪᱟᱞᱟᱜ ᱵᱤᱱ᱾ ᱚᱱᱟ ᱵᱟᱝ, ᱱᱤᱛᱚᱜ ᱦᱟᱹᱵᱤᱡ ᱟᱹᱞᱤᱧ ᱚᱱᱟ ᱱᱤᱭᱩ ᱢᱟᱨᱠᱮᱴ ᱥᱮᱱᱚᱜ ᱟᱹᱞᱤᱧ᱾ ᱱᱤᱭᱩ ᱢᱟᱨᱠᱮᱴ? ᱚᱸᱰᱮ ᱠᱷᱚᱱ ᱜᱮ ᱧᱟᱢᱚᱜᱼᱟ? ᱦᱚᱸ᱾ ᱦᱳᱭ, ᱚᱸᱰᱮ ᱠᱷᱚᱱ ᱜᱮ᱾ ᱚᱸᱰᱮ ᱫᱷᱚᱨᱢᱚᱛᱟᱞᱟ ᱨᱮᱜᱮ ᱱᱤᱭᱩ ᱢᱟᱨᱠᱮᱴ᱾ ᱱᱚᱰᱮ ᱠᱷᱚᱱ ᱫᱚ ᱤᱧ ᱵᱟᱝ ᱵᱟᱰᱟᱭ, ᱤᱧ ᱦᱚᱸ ᱚᱸᱰᱮ ᱠᱷᱚᱱ ᱜᱮ ᱵᱟᱰᱟᱭ ᱜᱟᱹᱰᱤ᱾ ᱛᱚ ᱚᱸᱰᱮ ᱠᱷᱚᱱ ᱜᱮ᱾ ᱱᱚᱰᱮ ᱠᱷᱚᱱ ᱫᱚ ᱱᱚᱰᱮ ᱵᱟᱥ ᱢᱮᱱᱟᱜᱼᱟ, ᱟᱫᱚ ᱱᱚᱛᱮᱱᱟᱜ ᱵᱟᱥ ᱫᱚ ᱠᱟᱹᱡ ᱵᱷᱤᱲᱚᱜᱼᱟ᱾ ᱱᱚᱣᱟ ᱫᱚ ᱱᱚᱰᱮ ᱟᱬᱜᱚ ᱦᱚᱴᱚ ᱠᱟᱜ ᱠᱚᱣᱟ ᱛᱚ ᱵᱟᱥ ᱟᱹᱪᱩᱨᱚᱜᱼᱟ᱾ ᱟᱹᱪᱩᱨᱚᱜᱼᱟ, ᱟᱪᱪᱷᱟ, ᱟᱪᱪᱷᱟ, ᱟᱪᱪᱷᱟ᱾ ᱚᱱᱟ ᱫᱚ ᱯᱷᱟᱸᱠᱟ ᱧᱚᱜ ᱜᱮ ᱛᱟᱦᱮᱱᱟ᱾ ᱟᱨ ᱱᱚᱛᱮᱱ ᱠᱚᱫᱚ ᱱᱟᱥᱮ ᱴᱷᱤᱠ ᱪᱟᱞᱟᱜ ᱵᱤᱱ, ᱚᱱᱟ ᱞᱟᱛᱟᱨ ᱞᱟᱛᱟᱨ ᱛᱮ ᱪᱟᱞᱟᱜ ᱵᱤᱱ᱾ ᱦᱳᱭ, ᱞᱟᱛᱟᱨ ᱛᱮ ᱤᱫᱤ ᱠᱟᱫᱮᱭᱟ ᱢᱤᱫ ᱡᱟᱭᱜᱟ᱾ ᱦᱳᱭ, ᱤᱧ ᱦᱚᱸ ᱚᱱᱟ ᱫᱚ ᱪᱤᱱᱦᱟᱹ ᱜᱮ᱾ ᱴᱷᱤᱠ ᱜᱮᱭᱟ᱾ ᱴᱷᱤᱠ ᱜᱮᱭᱟ, ᱵᱮᱥ ᱛᱮ ᱥᱮᱱᱚᱜ ᱵᱤᱱ᱾ ᱴᱷᱤᱠ ᱜᱮᱭᱟ ᱛᱚᱵᱮ, ᱴᱟᱴᱟ, ᱢᱟᱢᱟ ᱴᱟᱴᱟ᱾ ᱴᱷᱤᱠ ᱜᱮᱭᱟ, ᱴᱟᱴᱟ᱾ ᱦᱳᱭ᱾ ᱢᱟᱹᱭ ᱛᱟᱠᱚ ᱟᱨ ᱢᱟᱢᱟ ᱛᱟᱹᱠᱤᱱ ᱠᱚ ᱵᱤᱫᱟᱹᱭ ᱠᱟᱛᱮ, ᱵᱟᱭ ᱵᱟᱭ ᱴᱟᱴᱟ ᱠᱟᱛᱮ, ᱟᱨ ᱟᱹᱞᱤᱧ ᱫᱚ ᱮᱠᱪᱩᱭᱮᱞᱤ ᱚᱱᱟ ᱵᱷᱤᱲ ᱨᱮ, ᱚᱱᱟ ᱥᱤᱭᱟᱞᱫᱟ ᱡᱮ ᱥᱴᱮᱥᱚᱱ ᱥᱟᱢᱱᱟ ᱨᱮ ᱤᱱᱟᱹᱝ ᱵᱷᱤᱲ ᱛᱟᱦᱮᱱ ᱜᱮᱭᱟ, ᱢᱟᱱᱮ ᱵᱚᱛᱚᱨ ᱛᱮᱦᱚᱸ ᱵᱟᱹᱞᱤᱧ ᱵᱷᱤᱰᱤᱭᱳ ᱞᱮᱫᱼᱟ, ᱢᱟᱱᱮ ᱵᱷᱤᱰᱤᱭᱳ ᱠᱟᱜᱼᱟ ᱞᱤᱧ᱾ ᱚᱠᱚᱭ ᱠᱚᱯᱮ ᱡᱩᱫᱤ ᱥᱤᱭᱟᱞᱫᱟ ᱨᱮ ᱥᱮᱱᱚᱜ ᱦᱤᱡᱩᱜ ᱜᱮᱭᱟ ᱯᱮ, ᱵᱟᱲᱟᱭ ᱜᱮᱭᱟ ᱯᱮ ᱡᱮ ᱛᱤᱱᱟᱹᱜ ᱵᱷᱤᱲ ᱛᱟᱦᱮᱱ ᱜᱮᱭᱟ᱾ ᱛᱚ ᱚᱸᱰᱮ ᱵᱚᱛᱚᱨ ᱛᱮ ᱵᱟᱹᱞᱤᱧ ᱵᱷᱤᱰᱤᱭᱳ ᱠᱟᱜᱼᱟ ᱞᱤᱧ᱾ ᱢᱤᱫ ᱡᱟᱭᱜᱟ ᱠᱮᱢᱮᱨᱟ ᱠᱩᱢᱵᱽᱲᱩ ᱦᱚᱪᱚ ᱠᱟᱜᱼᱟ ᱞᱤᱧ, ᱛᱚ ᱟᱨ ᱥᱮᱠᱮᱱᱰ ᱴᱟᱭᱤᱢ ᱫᱚ ᱵᱟᱹᱞᱤᱧ ᱠᱚᱨᱟᱣ ᱦᱚᱪᱚᱭᱟ ᱞᱤᱧ᱾ ᱟᱨ ᱩᱱᱤ ᱫᱚ ᱥᱚᱣᱟ ᱠᱮᱫᱟ ᱦᱟᱱᱟ ᱫᱷᱟᱨᱮ, ᱚᱱᱟ ᱫᱚ ᱞᱮᱰᱤᱡᱽ ᱥᱤᱴ᱾ ᱟᱨ ᱱᱚᱛᱮ ᱨᱮ ᱢᱤᱫᱴᱤᱡ ᱳᱭᱮᱥᱴ ᱵᱮᱝᱜᱚᱞ ᱨᱮ ᱟᱹᱰᱤ ᱪᱚᱨᱚᱠ, ᱱᱚᱰᱮ ᱫᱚ ᱠᱩᱲᱤ ᱦᱚᱯᱚᱱ ᱞᱟᱹᱜᱤᱫ, ᱵᱟᱹᱦᱩ ᱠᱩᱲᱤ ᱞᱟᱹᱜᱤᱫ ᱟᱞᱜᱟ ᱥᱤᱴ, ᱟᱨ ᱥᱮᱬᱟ ᱦᱚᱲ ᱞᱟᱹᱜᱤᱫ ᱫᱚ ᱟᱞᱜᱟ ᱥᱤᱴ, ᱟᱨ ᱟᱞᱮ ᱫᱚ ᱡᱮᱱᱴᱥ ᱞᱟᱹᱜᱤᱫ ᱫᱚ ᱛᱟᱭᱱᱚᱢ᱾ ᱟᱞᱮ ᱫᱚ ᱠᱚᱢ, ᱠᱤᱱᱛᱩ ᱟᱞᱜᱟ ᱟᱞᱜᱟ᱾ ᱱᱚᱰᱮ ᱚᱱᱟ ᱥᱤᱴ ᱨᱮ ᱵᱟᱵᱚᱱ ᱫᱩᱲᱩᱵ ᱫᱟᱲᱮᱭᱟᱜᱼᱟ, ᱵᱟᱠᱷᱟᱱ ᱯᱷᱟᱭᱤᱱ᱾ ᱠᱤᱱᱛᱩ ᱩᱲᱤᱥᱥᱟ ᱨᱮ ᱱᱚᱣᱟ ᱡᱤᱱᱤᱥ ᱫᱚ ᱟᱹᱰᱤ ᱠᱚᱢ ᱜᱮ ᱢᱟᱱᱟᱭ ᱜᱮᱭᱟ ᱠᱚ᱾ ᱱᱤᱛᱚᱜ ᱪᱟᱞᱟᱜ ᱠᱟᱱᱟᱞᱮ ᱫᱷᱚᱨᱢᱚᱛᱚᱞᱟ, ᱫᱷᱚᱨᱢᱚᱛᱚᱞᱟ ᱠᱷᱚᱱ ᱱᱚᱰᱮ ᱱᱤᱭᱩ ᱢᱟᱨᱠᱮᱴ ᱥᱮᱱᱚᱜ ᱟᱞᱮ, ᱛᱟᱨᱯᱚᱨ ᱪᱮᱫ ᱠᱚ ᱠᱤᱨᱤᱧ ᱠᱟᱛᱮ ᱱᱟᱦᱟᱜ ᱟᱯᱮ ᱥᱟᱞᱟᱜ ᱨᱚᱯᱚᱲ ᱠᱟᱱᱟᱞᱮ᱾ ᱛᱚ ᱠᱮᱢᱮᱨᱟ ᱫᱚᱠᱟᱱ ᱨᱮ ᱵᱚᱞᱚ ᱠᱟᱛᱮ ᱱᱚᱣᱟ ᱟᱨ ᱱᱚᱣᱟ ᱟᱨ ᱢᱤᱫᱴᱤᱡ ᱡᱤᱱᱤᱥ ᱵᱟᱝ, ᱚᱱᱟ ᱢᱤᱫᱴᱤᱡ ᱡᱤᱱᱤᱥ ᱠᱤᱨᱤᱧ ᱞᱟᱹᱜᱤᱫ ᱪᱟᱞᱟᱣ ᱞᱮᱱᱟᱞᱮ, ᱵᱟᱝ ᱦᱩᱭ ᱞᱮᱱ ᱛᱟᱞᱮᱭᱟ᱾ ᱟᱹᱞᱤᱧᱟᱜ ᱢᱳᱵᱟᱭᱤᱞ ᱨᱮ ᱥᱟᱯᱳᱨᱴ ᱜᱮ ᱥᱟᱯᱳᱨᱴ᱾ ᱟᱨ ᱚᱠᱚᱭ ᱠᱚᱯᱮ ᱡᱩᱫᱤ ᱧᱮᱞᱮᱜᱼᱟ ᱯᱮ ᱟᱨ ᱚᱠᱚᱭᱟᱜ ᱨᱤᱭᱮᱞᱢᱤ ᱢᱳᱵᱟᱭᱤᱞ ᱢᱮᱱᱟᱜᱼᱟ, ᱠᱟᱹᱴᱤᱡ ᱪᱩᱞᱩᱝ ᱵᱷᱟᱹᱵᱤ ᱪᱤᱱᱛᱟᱹ ᱠᱟᱛᱮ ᱱᱮᱠᱥᱴ ᱴᱟᱭᱤᱢ ᱨᱤᱭᱮᱞᱢᱤ ᱟᱞᱚᱯᱮ ᱠᱤᱨᱤᱧᱟ, ᱤᱧᱟᱹᱜ ᱥᱟᱡᱮᱥᱚᱱ᱾ ᱚᱱᱟ ᱨᱮ ᱟᱹᱰᱤᱜᱟᱱ ᱢᱟᱭᱤᱠ, ᱥᱯᱮᱥᱤᱯᱷᱤᱠᱟᱞᱤ ᱢᱟᱭᱤᱠ ᱟᱹᱰᱤᱜᱟᱱ ᱯᱨᱚᱵᱞᱮᱢ ᱮᱜᱼᱟᱭ᱾ ᱱᱤᱛᱚᱜ ᱤᱧ ᱜᱮ ᱵᱟᱲᱟᱭ ᱠᱤᱧ, ᱤᱧ ᱜᱮ ᱨᱤᱭᱮᱞᱢᱤ ᱤᱭᱩᱡᱟᱨ, ᱵᱟᱝ ᱵᱟᱲᱟᱭ ᱞᱤᱧ᱾ ᱟᱨ ᱱᱚᱣᱟ ᱫᱚ ᱢᱤᱫᱴᱤᱡ ᱞᱟᱭᱤᱴ ᱠᱤᱨᱤᱧ ᱟᱠᱟᱫ ᱤᱧ ᱱᱟᱦᱟᱜ, ᱫᱮᱠᱷᱟᱣ ᱟᱯᱮᱭᱟᱞᱤᱧ ᱱᱟᱦᱟᱜ᱾ ᱱᱤᱛᱚᱜ ᱫᱚ ᱵᱟᱝᱟ, ᱮᱠᱟᱛᱷᱚᱨᱮ ᱨᱩᱣᱟᱹᱲ ᱯᱚᱨᱮ ᱱᱟᱦᱟᱜ ᱫᱮᱠᱷᱟᱣ ᱟᱯᱮᱭᱟᱞᱤᱧ ᱪᱮᱫᱠᱟ ᱨᱤᱵᱷᱤᱭᱩ ᱠᱚ᱾ ᱟᱨ ᱱᱤᱛᱚᱜ ᱫᱚ ᱨᱩᱣᱟᱹᱲ ᱠᱟᱱᱟᱞᱤᱧ, ᱨᱩᱣᱟᱹᱲ ᱯᱚᱨᱮ ᱨᱚᱯᱚᱲᱟᱵᱚᱱ ᱵᱚᱥ ᱨᱮ ᱱᱟᱦᱟᱜ᱾ ᱥᱤᱭᱟᱞᱫᱟ ᱠᱷᱚᱱ ᱨᱩᱣᱟᱹᱲ ᱠᱟᱛᱮ ᱪᱟᱞᱟᱣ ᱞᱮᱱᱟᱞᱤᱧ, ᱚᱱᱟ ᱢᱟ ᱞᱟᱹᱭ ᱞᱮᱜᱼᱟ ᱞᱤᱧ ᱡᱮ ᱚᱱᱟ ᱪᱮᱫ ᱢᱟᱨᱠᱮᱴ ᱥᱟᱜᱤ? ᱢᱮᱴᱨᱳ ᱜᱟᱞᱤ᱾ ᱢᱮᱴᱨᱳ ᱜᱟᱞᱤ, ᱢᱮᱴᱨᱳ ᱜᱟᱞᱤ ᱨᱮ ᱚᱱᱟ ᱠᱚ ᱟᱹᱜᱩ ᱠᱮᱜᱼᱟ ᱞᱤᱧ᱾ ᱚᱱᱟ ᱫᱚ ᱱᱟᱦᱟᱜ ᱦᱟᱸᱰᱮ ᱥᱮᱴᱮᱨ ᱯᱚᱨᱮ ᱜᱮ ᱱᱟᱦᱟᱜ ᱱᱩᱭ ᱱᱟᱦᱟᱜ ᱨᱤᱵᱷᱤᱭᱩ ᱦᱚᱪᱚᱭᱤᱧ ᱱᱟᱦᱟᱜ, ᱱᱩᱭ ᱜᱮ ᱱᱟᱦᱟᱜ ᱨᱤᱵᱷᱤᱭᱩ ᱮᱢᱟ ᱯᱮᱭᱟ ᱯᱷᱟᱸᱠᱟ ᱞᱮᱠᱷᱟᱱ ᱱᱟᱦᱟᱜ᱾ ᱟᱨ ᱯᱷᱨᱮᱥ ᱵᱟᱲᱟ ᱠᱟᱛᱮ ᱱᱤᱛᱚᱜ ᱡᱚᱥᱴ ᱡᱚᱢ ᱫᱩᱲᱩᱵ ᱟᱠᱟᱱᱟᱹᱧ᱾ ᱟᱨ ᱠᱟᱹᱴᱤᱡ ᱪᱩᱞᱩᱝ ᱥᱯᱮᱥᱟᱞ ᱜᱮ ᱦᱩᱭ ᱟᱠᱟᱱᱟ, ᱵᱟᱲᱟᱭ ᱜᱮᱭᱟ ᱯᱮ, ᱤᱧ ᱢᱟ ᱦᱮᱡ ᱞᱮᱠᱷᱟᱱ ᱠᱟᱹᱴᱤᱡ ᱪᱩᱞᱩᱝ ᱠᱩᱥᱤ ᱜᱤᱭᱟᱹᱧ᱾ ᱛᱚ ᱚᱱᱟᱜᱮ ᱱᱤᱛᱚᱜ ᱡᱚᱢ ᱞᱟᱹᱜᱤᱫ, ᱟᱨ ᱠᱟᱹᱴᱤᱡ ᱪᱩᱞᱩᱝ ᱞᱚᱞᱚ ᱜᱮᱭᱟ ᱛᱚ, ᱚᱱᱟ ᱠᱷᱟᱹᱛᱤᱨ ᱛᱤ ᱵᱟᱝ ᱢᱟᱨᱟᱣ ᱫᱟᱲᱮᱭᱟᱜ ᱠᱟᱱᱟ, ᱚᱱᱟ ᱠᱷᱟᱹᱛᱤᱨ ᱛᱷᱤᱨ ᱟᱠᱟᱱᱟᱹᱧ, ᱵᱟᱠᱷᱟᱱ ᱱᱤᱛᱚᱜ ᱡᱚᱢ ᱡᱚᱢ ᱛᱮ ᱨᱚᱯᱚᱲ ᱠᱤᱭᱟᱹᱧ᱾ ᱛᱚ ᱟᱫᱚ ᱱᱚᱣᱟ ᱵᱷᱤᱰᱤᱭᱳ ᱫᱚ ᱵᱟᱹᱞᱤᱧ ᱥᱮᱬᱟᱭᱟ ᱞᱤᱧ, ᱦᱩᱰᱤᱧ ᱥᱮ ᱛᱟᱦᱮᱸ ᱞᱮᱱᱟ, ᱮᱠᱪᱩᱭᱮᱞᱤ ᱫᱟᱬᱟᱱ ᱢᱟ ᱛᱟᱦᱮᱸ ᱞᱮᱱᱟ ᱵᱷᱤᱠᱴᱳᱨᱤᱭᱟ, ᱵᱟᱹᱞᱤᱧ ᱥᱮᱱ ᱞᱮᱱᱟ ᱞᱮ ᱫᱟᱜ ᱠᱷᱟᱹᱛᱤᱨ ᱛᱮᱜᱮ᱾ ᱟᱨ ᱩᱱᱤ ᱨᱤᱞ ᱠᱩᱲᱤ ᱜᱮ ᱠᱟᱹᱴᱤᱡ ᱪᱩᱞᱩᱝ ᱟᱲᱟᱜ ᱦᱚᱴᱚ ᱪᱟᱞᱟᱣ ᱞᱮᱱᱟᱞᱤᱧ ᱵᱟᱨ ᱦᱚᱲ ᱛᱮᱜᱮ, ᱛᱟᱨᱯᱚᱨᱮ ᱚᱸᱰᱮ ᱢᱟᱨᱠᱮᱴᱤᱝ, ᱛᱟᱨᱯᱚᱨ ᱱᱚᱜᱼᱚᱭ ᱱᱤᱛᱚᱜ ᱦᱩᱰᱤᱧ ᱥᱟ ᱵᱞᱚᱜ ᱛᱟᱦᱮᱸ ᱞᱮᱱᱟ᱾ ᱟᱥᱟᱧ ᱵᱷᱤᱰᱤᱭᱳ ᱠᱩᱥᱤᱭᱟᱜ ᱯᱮ, ᱟᱨ ᱧᱮᱞᱮᱜᱼᱟ ᱯᱮ ᱚᱠᱟ ᱥᱮᱱ ᱦᱚᱸ ᱵᱟᱹᱞᱤᱧ ᱪᱟᱞᱟᱜ ᱞᱤᱧ, ᱵᱟᱹᱞᱤᱧ ᱪᱟᱞᱟᱜ ᱞᱤᱧ, ᱚᱱᱟ ᱠᱷᱟᱹᱛᱤᱨ ᱛᱮᱜᱮ ᱵᱟᱫᱽᱫᱷᱚ ᱨᱮ ᱠᱷᱟᱹᱞᱤ ᱠᱟᱹᱴᱤᱡ ᱪᱩᱞᱩᱝ ᱠᱟᱹᱢᱤ ᱠᱚ ᱛᱟᱦᱮᱸ ᱞᱮᱱ ᱠᱷᱟᱹᱛᱤᱨ ᱛᱮᱜᱮ ᱱᱚᱰᱮ ᱜᱮ ᱦᱮᱡ ᱮᱱᱟᱞᱤᱧ᱾ ᱟᱫᱚ ᱵᱟᱝᱟ, ᱥᱤᱫᱷᱟᱹ ᱱᱤᱛᱚᱜ ᱨᱩᱣᱟᱹᱲ, ᱱᱮᱠᱥᱴ ᱵᱷᱤᱰᱤᱭᱳ ᱨᱮ ᱫᱮᱠᱷᱟᱜ ᱟᱵᱚᱱ ᱱᱟᱦᱟᱜ, ᱚᱱᱟ ᱫᱚ ᱨᱩᱣᱟᱹᱲ ᱵᱷᱤᱰᱤᱭᱳ ᱜᱮ ᱛᱟᱦᱮᱱᱟ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱥᱚᱫᱟᱲᱮ ᱱᱮᱦᱚᱨ ᱜᱮ ᱫᱚᱦᱚᱭ ᱜᱮᱭᱟᱞᱤᱧ ᱡᱮ ᱞᱟᱭᱤᱠ ᱥᱟᱵᱥᱠᱨᱟᱭᱤᱵ ᱦᱚᱴᱚ ᱠᱚᱣᱟᱜ ᱯᱮ, ᱟᱨᱚ ᱡᱷᱚᱛᱚ ᱦᱚᱲ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱡᱷᱚᱛᱚ ᱦᱚᱲ ᱚᱠᱚᱭ ᱠᱚᱯᱮ ᱵᱟᱯᱮ ᱠᱚᱨᱟᱣ ᱟᱠᱟᱫᱼᱟ, ᱥᱟᱵᱥᱠᱨᱟᱭᱤᱵ ᱦᱚᱴᱚ ᱠᱟᱜ ᱯᱮ, ᱛᱟᱠᱤ ᱱᱟᱣᱟ ᱱᱟᱣᱟ ᱵᱷᱤᱰᱤᱭᱳ ᱦᱮᱡ ᱞᱮᱠᱷᱟᱱ ᱧᱮᱞ ᱛᱟᱵᱚᱱ ᱯᱮ᱾ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜᱼᱟ ᱯᱮ᱾ ᱟᱨ ᱚᱠᱟ ᱠᱚᱨᱮ ᱡᱩᱫᱤ ᱵᱷᱩᱞ ᱵᱷᱚᱴᱠᱟ ᱛᱟᱦᱮᱱ ᱠᱟᱱᱟ, ᱟᱞᱚᱯᱮ ᱟᱹᱲᱤᱥᱚᱜᱼᱟ, ᱞᱟᱹᱭ ᱛᱟᱵᱚᱱ ᱯᱮ ᱠᱚᱢᱮᱱᱴ ᱨᱮ, ᱟᱹᱞᱤᱧ ᱦᱚᱸ ᱧᱮᱞᱟᱞᱤᱧ, ᱵᱟᱲᱟᱭ ᱧᱟᱢᱮᱭᱟᱞᱤᱧ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ, ᱜᱩᱰ ᱱᱟᱭᱤᱴ᱾ ᱵᱤᱨᱭᱟᱱᱤ᱾